ᱠᱷᱟᱸᱫᱤ ᱢᱟᱹᱭ ᱨᱮᱱ ᱟᱯᱟ ᱵᱟᱨᱮ ᱦᱚᱸ ᱩᱱᱠᱤᱱᱟᱜ ᱚᱱᱠᱟᱱ ᱠᱟᱹᱢᱤ ᱦᱚᱨᱟ ᱵᱩᱡᱽ ᱠᱟᱛᱮᱫ ᱪᱩᱱᱩ ᱧᱩᱛᱩᱢ ᱵᱷᱤᱱᱴᱤ ᱦᱚᱸᱠᱚ ᱞᱟᱥᱮᱨ ᱞᱮᱫᱟ᱾ ᱢᱮᱱᱠᱷᱟᱱ ᱪᱤᱠᱟᱹᱭᱟᱠᱚ, ᱥᱩᱱᱩᱢ ᱥᱟᱠᱟᱢ ᱨᱮ ᱚᱲᱟᱜ ᱵᱚᱸᱜᱟ ᱜᱮᱭ ᱞᱚᱜ ᱠᱟᱱᱛᱮ ᱵᱟᱝ ᱠᱚ ᱞᱟᱦᱟ ᱫᱟᱲᱮᱭᱟᱫᱟ᱾ ᱢᱮᱱᱠᱷᱟᱱ ᱪᱤᱠᱟᱹᱭᱟᱠᱚ, ᱥᱩᱱᱩᱢ ᱥᱟᱠᱟᱢ ᱨᱮ ᱚᱲᱟᱜ ᱵᱚᱸᱜᱟ ᱜᱮᱭ ᱨᱟᱠᱟᱵ ᱠᱟᱱᱛᱮ ᱵᱟᱝ ᱠᱚ ᱞᱟᱦᱟ ᱫᱟᱲᱮᱭᱟᱫᱟ᱾ ᱵᱟᱝ ᱫᱚ ᱠᱷᱟᱸᱫᱤ ᱢᱟᱹᱭ ᱨᱮᱱ ᱟᱯᱟ ᱵᱟᱨᱮᱭᱟᱜ ᱥᱟᱨᱟᱯ, ᱵᱟᱝ ᱫᱚ ᱪᱟᱸᱫᱚ ᱵᱚᱸᱜᱟᱣᱟᱜ ᱵᱚᱨᱟᱛ᱾ ᱚᱱᱟ ᱯᱮ ᱯᱩᱱ ᱢᱟᱦᱟ ᱛᱟᱭᱱᱚᱢ ᱠᱷᱚᱱ ᱜᱮ ᱟᱡᱟᱨ ᱨᱮᱭ ᱯᱟᱲᱟᱣ ᱮᱱᱟ ᱪᱩᱱᱩ᱾ ᱫᱟᱣ ᱵᱩᱡᱽ ᱠᱟᱛᱮᱫ ᱠᱷᱟᱸᱫᱤ ᱢᱟᱹᱭ ᱨᱮᱱ ᱟᱯᱟᱵᱟᱨᱮ ᱟᱠᱚᱣᱟᱜ ᱢᱚᱱᱮ ᱨᱮᱭᱟᱜ ᱟᱸᱥ ᱯᱩᱨᱟᱹᱣ ᱞᱟᱹᱜᱤᱫ ᱛᱮ ᱥᱟᱨ ᱥᱟᱹᱜᱩᱱ ᱵᱟᱫ ᱠᱟᱛᱮᱫ ᱵᱟᱯᱞᱟ ᱜᱮᱠᱚ ᱱᱮᱸᱰᱟ ᱩᱛᱟᱹᱨ ᱠᱮᱫᱟ᱾ ᱠᱷᱟᱸᱫᱤ ᱢᱟᱹᱭ ᱟᱨ ᱨᱟᱜᱽᱫᱟ ᱵᱟᱹᱵᱩ ᱛᱟᱹᱠᱤᱱᱟᱜ ᱩᱠᱩ ᱩᱠᱩᱛᱮ ᱯᱮᱲᱟ ᱫᱚ ᱠᱷᱟᱸᱫᱤ ᱢᱟᱹᱭ ᱟᱨ ᱨᱟᱜᱽᱫᱟ ᱵᱟᱹᱵᱩ ᱛᱟᱹᱠᱤᱱᱟᱜ ᱵᱟᱯᱞᱟ ᱩᱠᱩ ᱩᱠᱩᱛᱮ ᱯᱮᱲᱟ ᱫᱚ ᱥᱟᱱᱟᱢ ᱜᱮᱠᱚ ᱞᱟᱹᱭ ᱟᱠᱟᱫ ᱠᱚᱣᱟ᱾ ᱠᱷᱟᱸᱫᱤ ᱢᱟᱹᱭ ᱦᱚᱸ ᱵᱩᱡᱽ ᱫᱟᱨᱟᱢ ᱠᱮᱫᱟᱭ, ᱥᱮᱴᱮᱨ ᱦᱤᱡᱩᱜ ᱠᱟᱱᱟ ᱟᱭᱟᱜ ᱵᱟᱯᱞᱟ ᱨᱮᱭᱟᱜ ᱫᱤᱱ᱾ ᱚᱛᱚᱜ ᱟᱭ ᱥᱮᱭ ᱪᱚᱴᱚᱜ ᱟᱭ, ᱪᱮᱫ ᱦᱚᱸ ᱵᱟᱭ ᱦᱩᱫᱤᱥ ᱛᱤᱭᱳᱜ ᱫᱟᱲᱮᱭᱟᱜ ᱠᱟᱱᱟ᱾ ᱟᱨ ᱪᱩᱱᱩ ᱦᱚᱸᱭ ᱨᱩᱣᱟᱹᱜ ᱠᱟᱱᱛᱮ ᱩᱱᱤ ᱥᱟᱶ ᱦᱚᱸ ᱵᱟᱭ ᱧᱟᱯᱟᱢ ᱫᱟᱲᱮᱭᱟᱜ ᱠᱟᱱᱟ᱾ ᱫᱤᱱ ᱫᱤᱱ ᱛᱮ ᱥᱮᱴᱮᱨ ᱦᱮᱡ ᱮᱱᱟ ᱠᱷᱟᱸᱫᱤ ᱢᱟᱹᱭᱟᱜ ᱜᱤᱨᱟᱹ ᱛᱚᱞ ᱫᱤᱱ᱾ ᱟᱸᱜᱟ ᱛᱚᱨᱟ ᱠᱷᱚᱱ ᱜᱮ ᱪᱷᱩᱴᱟᱹᱣ ᱟᱠᱟᱱᱟ ᱠᱚ ᱚᱲᱟᱜ ᱫᱩᱣᱟᱹᱨ ᱨᱟᱪᱟ ᱪᱷᱟᱴᱠᱟ ᱜᱮᱡ ᱜᱩᱨᱤᱡ᱾ ᱟᱛᱳ ᱦᱚᱲ ᱦᱚᱸ ᱢᱤᱫ ᱢᱤᱫ ᱛᱮ ᱥᱟᱱᱟᱢ ᱠᱚᱜᱮ ᱠᱚ ᱥᱮᱴᱮᱨᱮᱱᱟ᱾ ᱦᱟᱺᱰᱤ ᱠᱚ ᱧᱩᱭᱮᱫᱟ ᱟᱨ ᱠᱚ ᱥᱮᱨᱮᱧ ᱮᱫᱟ᱾ ᱟᱨ ᱠᱷᱟᱸᱫᱤ ᱢᱟᱹᱭ ᱠᱷᱟᱱ ᱠᱷᱟᱹᱨᱟᱹᱭ ᱥᱮᱱ ᱨᱮ ᱵᱩᱥᱩᱵ ᱯᱟᱞᱚᱭ ᱨᱮ ᱡᱟᱯᱟᱜ ᱠᱟᱛᱮ ᱪᱩᱱᱩᱣᱟᱜ ᱢᱩᱠᱷᱟᱹᱱ ᱩᱭᱦᱟᱹᱨ ᱮᱫᱟᱭ ᱟᱨᱮ ᱨᱟᱨᱟᱜ ᱠᱟᱱᱟ᱾ ᱩᱰᱟᱹᱣ ᱮᱱ ᱩᱰᱟᱹᱣ ᱮᱱᱮᱡ ᱠᱟᱱ ᱥᱮᱨᱢᱟ ᱨᱮ ᱵᱟᱨᱭᱟ ᱠᱩᱬᱤᱫ ᱟᱜ ᱨᱟᱜ ᱨᱟᱜ᱾ ᱩᱰᱟᱹᱣ ᱮᱱᱮᱡ ᱠᱟᱱ ᱥᱮᱨᱢᱟ ᱨᱮ ᱵᱟᱨᱭᱟ ᱠᱩᱬᱤᱫ ᱟᱜ ᱨᱟᱜ ᱟᱸᱡᱚᱢ ᱠᱟᱛᱮ ᱪᱚᱴ ᱥᱮᱱᱮ ᱠᱚᱭᱚᱜ ᱠᱮᱫᱟ᱾ ᱠᱚᱭᱚᱜ ᱥᱟᱶᱛᱮ ᱧᱮᱞᱮᱫ ᱠᱤᱱ ᱵᱟᱨᱭᱟ ᱠᱩᱬᱤᱫ ᱠᱤᱱ ᱢᱟᱸᱰᱨᱟᱣ ᱵᱟᱲᱟᱭ ᱠᱟᱱᱟ᱾ ᱦᱤᱰᱤᱨ ᱢᱮᱫ ᱫᱟᱜ ᱡᱚᱫ ᱠᱟᱛᱮ ᱚᱲᱟᱜ ᱪᱟᱞᱟᱣ ᱠᱟᱛᱮ ᱠᱟᱸᱰᱟ ᱟᱨ ᱜᱟᱢᱪᱷᱟ ᱥᱟᱵ ᱠᱟᱛᱮ ᱢᱚᱦᱰᱟᱭᱮᱱᱟᱭ ᱠᱤᱭᱟᱹ ᱡᱷᱟᱨᱱᱟ ᱵᱚᱸᱜᱟ ᱰᱟᱹᱰᱤ ᱥᱮᱱ᱾ ᱢᱩᱪᱟᱹᱫ ᱩᱛᱟᱹᱨ ᱪᱩᱱᱩᱣᱟᱜ ᱢᱩᱠᱷᱟᱹᱱ ᱨᱮᱭᱟᱜ, ᱢᱩᱪᱟᱹᱫ ᱩᱛᱟᱹᱨ ᱪᱩᱱᱩ ᱵᱟᱹᱵᱩᱣᱟᱜ ᱢᱩᱠᱷᱟᱹᱱ ᱫᱷᱮᱭᱟᱱ ᱠᱟᱛᱮ ᱢᱮᱱ ᱠᱮᱫᱟᱭ, ᱚᱱᱟ ᱢᱮᱱ ᱠᱟᱛᱮ ᱵᱚᱸᱜᱟ ᱰᱟᱹᱰᱤ ᱠᱩᱧ ᱨᱮᱭ ᱫᱚᱱ ᱠᱷᱟᱫᱽᱞᱮᱭᱮᱱᱟ᱾ ᱵᱮᱲᱟᱭ ᱛᱤᱠᱤᱱᱚᱜ ᱠᱟᱱ ᱨᱮᱦᱚᱸ ᱠᱷᱟᱸᱫᱤ ᱢᱟᱹᱭ ᱫᱚ ᱵᱟᱭ ᱦᱤᱡᱩᱜ ᱠᱟᱱᱟ᱾ ᱧᱮᱞ ᱠᱟᱛᱮ ᱯᱩᱲᱥᱤ ᱚᱲᱟᱜ ᱨᱮᱱ ᱢᱤᱫ ᱠᱩᱲᱤ ᱜᱤᱫᱽᱨᱟᱹ ᱦᱚᱦᱚ ᱠᱚ ᱠᱩᱞ ᱠᱮᱫᱮᱭᱟ᱾ ᱥᱮᱱ ᱠᱟᱛᱮᱭ ᱧᱮᱞᱮ ᱠᱟᱱ ᱫᱚ ᱠᱷᱟᱸᱫᱤ ᱢᱟᱹᱭ ᱫᱚ ᱠᱩᱧ ᱫᱟᱜ ᱨᱮᱭ ᱪᱟᱯᱮ ᱟᱠᱟᱱᱟ᱾ ᱵᱚᱛᱚᱨ ᱥᱟᱛᱟᱞᱟᱜ ᱠᱚᱲᱟᱢ ᱫᱷᱟᱠ ᱮᱱᱛᱮ ᱩᱱᱤ ᱠᱩᱲᱤ ᱜᱤᱫᱽᱨᱟᱹ ᱫᱟᱹᱲ ᱨᱩᱣᱟᱹᱲ ᱮᱱᱟᱭ ᱚᱲᱟᱜ ᱛᱮ ᱟᱨ ᱥᱟᱱᱟᱢ ᱦᱚᱲᱮ ᱞᱟᱹᱭᱟᱫ ᱠᱚᱣᱟ᱾ ᱟᱛᱳ ᱦᱚᱲ ᱛᱟᱛᱟ ᱛᱟᱹᱣᱞᱟᱹ ᱪᱟᱞᱟᱣ ᱠᱟᱛᱮ ᱠᱷᱟᱸᱫᱤ ᱢᱟᱹᱭ ᱠᱚ ᱚᱣᱟᱨ ᱨᱟᱠᱟᱵ ᱠᱮᱫᱮᱭᱟ᱾ ᱩᱱᱫᱚ ᱠᱷᱟᱸᱫᱤ ᱢᱟᱹᱭᱮ ᱜᱚᱡ ᱟᱠᱟᱱᱟ᱾ ᱩᱱᱫᱚ ᱠᱷᱟᱸᱫᱤ ᱢᱟᱹᱭ ᱫᱚ ᱜᱚᱡ ᱟᱠᱟᱱᱟ᱾